ᱯᱨᱚᱫᱷᱟᱱ ᱢᱚᱱᱛᱨᱤ ᱱᱚᱨᱮᱱᱫᱨᱚ ᱢᱳᱫᱤ 1500 ᱠᱳᱴᱤ ᱴᱟᱠᱟ ᱨᱮᱱᱟᱜ ᱯᱨᱚᱡᱮᱠᱴ ᱛᱮᱦᱮᱧ ᱮ ᱩᱰᱷᱟᱹᱣ ᱥᱟᱹᱜᱩᱱᱟᱭ ᱵᱟᱨᱟᱱᱚᱥᱤ ᱨᱮ᱾ काशी के विकास से जुड़े 1500 करोड़ रुपए से अधिक के प्रोजेक्ट्स का शिलान्यास और लोकार्पण करने का अवसर मुझे मिला है। ᱥᱮᱱᱴᱨᱟᱞ ᱜᱚᱵᱷᱢᱮᱱᱴ ᱨᱮ ᱪᱟᱹᱠᱨᱤᱭᱮᱫ ᱠᱟᱱ ᱦᱚᱲ ᱠᱚᱣᱟᱜ ᱰᱤᱮ 17% ᱠᱷᱚᱱ ᱵᱟᱹᱲᱛᱤ ᱠᱟᱛᱮ 28% ᱦᱩᱭ ᱮᱱᱟ, ᱛᱟᱞᱢᱟ ᱥᱚᱨᱠᱟᱨᱟᱜ ᱢᱟᱨᱟᱝ ᱠᱟᱰᱮᱨ᱾ ᱨᱟᱡᱽᱡᱚ ᱥᱚᱵᱷᱟ ᱨᱮᱱ ᱱᱮᱛᱟ ᱞᱮᱠᱟᱛᱮ ᱠᱚ ᱵᱟᱦᱮᱞ ᱠᱮᱫᱮᱭᱟ Union Commerce and Industry Minister Piyush Goyal. Defence ᱠᱚᱢᱤᱴᱤᱭᱟᱜ ᱫᱩᱯᱲᱩᱵ ᱠᱷᱚᱱ ᱟᱪᱠᱟ ᱜᱮ ᱵᱮᱨᱮᱫ ᱩᱰᱩᱠ ᱮᱱᱟᱭ ᱨᱟᱦᱩᱞ ᱜᱟᱱᱫᱷᱤ᱾ ᱫᱩᱯᱲᱩᱵ ᱫᱚ ᱮᱞᱳᱥᱤ ᱵᱟᱵᱚᱫ ᱛᱮ ᱦᱩᱭᱩᱜ ᱠᱟᱱ ᱛᱟᱦᱮᱸᱱ᱾ ᱡᱷᱟᱲᱠᱷᱚᱸᱰ ᱨᱟᱸᱪᱤ ᱨᱮᱱᱟᱜ ᱠᱟᱢᱟᱨᱴᱳᱞᱤ ᱨᱮ ᱥᱮᱱᱴᱨᱟᱞ ᱫᱷᱩᱢᱠᱷᱩᱲᱤᱭᱟ ᱵᱷᱚᱵᱚᱱ ᱨᱮᱱᱟᱜ ᱵᱩᱱᱤᱭᱟᱫᱤ ᱫᱷᱤᱨᱤ ᱛᱷᱟᱯᱚᱱ ᱠᱮᱫᱟᱭ ᱡᱷᱟᱲᱠᱷᱚᱸᱰ ᱥᱤᱮᱢ ᱦᱮᱢᱚᱱᱛ ᱥᱚᱨᱮᱱ᱾ कि आज सरकार के द्वारा धुमकुड़िया सामुदायिक भवन का निर्माण सरना स्थल के परिसर में किया जाना है। ᱵᱳᱠᱟᱨᱳ ᱰᱮᱸᱜᱟᱜᱟᱲᱟ ᱯᱩᱞᱤᱥᱟᱜ ᱦᱮᱯᱟᱡᱚᱛ ᱠᱷᱚᱱ ᱯᱩᱪᱩᱡ ᱮᱱᱟᱭ 1 ᱠᱳᱴᱤ ᱤᱱᱟᱢᱤ ᱨᱮᱱ ᱱᱟᱠᱥᱟᱞᱤ ᱪᱤᱨᱟᱜᱽ ᱫᱟ᱾ ᱡᱷᱟᱲᱠᱷᱚᱸᱰ ᱯᱚᱱᱚᱛ ᱨᱤᱱᱤᱡ 10 ᱟᱹᱱᱤᱡ ᱜᱚᱵᱷᱚᱨᱱᱚᱨ ᱞᱮᱠᱟᱛᱮ ᱨᱟᱢᱮᱥ ᱵᱮᱥ ᱟᱡᱟᱜ ᱦᱩᱫᱟᱹ ᱨᱮᱱᱟᱜ ᱠᱤᱨᱤᱭᱟᱹᱭ ᱦᱟᱛᱟᱣ ᱠᱮᱫᱟ᱾ ᱠᱤᱨᱤᱭᱟᱹ ᱦᱟᱛᱟᱣ ᱦᱚᱪᱚ ᱠᱮᱫᱮᱭᱟᱭ ᱡᱷᱟᱲᱠᱷᱚᱸᱰ ᱦᱟᱭᱠᱳᱨᱴ ᱨᱮᱱ ᱡᱟᱡᱽ ᱰᱚᱠᱴᱚᱨ ᱨᱚᱵᱤ ᱨᱚᱧᱡᱚᱱ᱾ और उसके लिए मुझको जो भी संवैधानिक तरीका, मैं तो संवैधानिक पद में हूँ और संवैधानिक तरीके से जो भी झारखंड का विकास होगा, मैं करूँगा। वैसा कुछ का बोलने वाले को तो मैं ध्यान देता नहीं, मैं अपने कामों पर मैं ध्यान देता हूँ और मुझे विश्वास है, मेरा काम करने के ढंग से झारखंड की जनता खुश रहेगी। ᱯᱨᱚᱥᱟᱱᱛ ᱠᱤᱥᱳᱨ ᱠᱚᱝᱜᱨᱮᱥ ᱫᱚᱞ ᱨᱮ ᱥᱮᱞᱮᱫ ᱫᱟᱲᱮᱭᱟᱜᱼᱟᱭ ᱢᱮᱱᱛᱮ ᱟᱭ ᱩᱢᱟᱹᱱᱚᱜ ᱠᱟᱱᱟ᱾ ᱯᱚᱞᱚᱢᱮᱱ ᱵᱟᱞᱮ ᱢᱟᱦᱟ ᱦᱤᱞᱳᱜ ᱩᱱᱤ ᱫᱤᱞᱞᱤ ᱨᱮ ᱥᱳᱱᱤᱭᱟ ᱜᱟᱱᱫᱷᱤ, ᱨᱟᱦᱩᱞ ᱜᱟᱱᱫᱷᱤ ᱟᱨ ᱯᱨᱤᱭᱟᱝᱠᱟ ᱜᱟᱱᱫᱷᱤ ᱥᱟᱶ ᱮ ᱧᱟᱯᱟᱢ ᱞᱮᱱᱟ᱾ ᱛᱮᱦᱮᱧ ᱟᱨᱦᱚᱸ ᱵᱟᱹᱲᱛᱤᱭᱮᱱᱟ ᱯᱮᱴᱨᱳᱞ ᱟᱨ ᱰᱤᱡᱮᱞ ᱨᱮᱱᱟᱜ ᱜᱚᱱᱚᱝ᱾ ᱫᱤᱞᱞᱤ ᱨᱮ ᱯᱮᱴᱨᱳᱞ 35 ᱯᱩᱭᱥᱟᱹ, ᱰᱤᱡᱮᱞ 15 ᱯᱩᱭᱥᱟᱹ, ᱠᱳᱞᱠᱟᱛᱟ ᱨᱮ ᱯᱮᱴᱨᱳᱞ 39 ᱯᱩᱭᱥᱟᱹ, ᱰᱤᱡᱮᱞ 21 ᱯᱩᱭᱥᱟᱹ ᱟᱨ ᱢᱩᱢᱵᱟᱭ ᱨᱮ ᱯᱮᱴᱨᱳᱞ 34 ᱯᱩᱭᱥᱟᱹ, ᱰᱤᱡᱮᱞ 16 ᱯᱩᱭᱥᱟᱹ, ᱪᱮᱱᱱᱟᱭ ᱨᱮ ᱯᱮᱴᱨᱳᱞ 31 ᱯᱩᱭᱥᱟᱹ, ᱰᱤᱡᱮᱞ 15 ᱯᱩᱭᱥᱟᱹ ᱵᱟᱹᱲᱛᱤᱭᱮᱱᱟ᱾ ᱵᱟᱨ ᱢᱟᱦᱟ ᱠᱷᱚᱱ ᱫᱤᱥᱚᱢ ᱨᱮ ᱟᱹᱰᱤ ᱵᱟᱹᱲᱛᱤ ᱤᱫᱤᱜ ᱠᱟᱱᱟ ᱠᱳᱨᱳᱱᱟ ᱟᱡᱟᱨ᱾ 24 ᱴᱟᱲᱟᱝ ᱢᱩᱫᱽᱨᱮ 41,759 ᱜᱚᱴᱟᱝ ᱦᱚᱲ ᱠᱳᱵᱷᱤᱰ-19 ᱛᱮᱠᱚ ᱥᱤᱵᱚᱲ ᱦᱚᱪᱚ ᱟᱠᱟᱱᱟ᱾